ᱟᱯᱮ ᱥᱟᱱᱟᱢ ᱦᱚᱲ ᱠᱚᱜᱮ ᱯᱷᱮᱥᱵᱩᱠ ᱨᱮ, ᱤᱱᱥᱴᱟᱜᱨᱟᱢ ᱨᱮ ᱟᱹᱰᱤ ᱟᱸᱴ ᱯᱷᱳᱴᱳ ᱯᱮ ᱟᱯᱞᱳᱰᱮᱫ ᱠᱟᱱᱟ, ᱟᱹᱰᱤ ᱟᱸᱴ ᱯᱮ ᱟᱯᱞᱳᱰᱮᱫ ᱠᱟᱱᱟ᱾ ᱚᱠᱚᱭ ᱫᱚ ᱟᱯᱮ ᱠᱚᱣᱟᱜ ᱯᱷᱳᱴᱳ ᱯᱮ ᱟᱯᱞᱳᱰᱮᱫ ᱠᱟᱱᱟ, ᱚᱠᱚᱭ ᱫᱚ ᱡᱩᱨᱤᱯᱟᱹᱨᱤᱭᱟᱜ, ᱚᱠᱚᱭ ᱫᱚ ᱜᱟᱨᱞᱯᱷᱨᱮᱱᱰᱟᱜ, ᱚᱠᱚᱭ ᱫᱚ ᱠᱩᱲᱤ ᱜᱤᱫᱽᱨᱟᱹᱣᱟᱜ ᱯᱷᱳᱴᱳ, ᱟᱯᱮ ᱨᱮᱱ ᱱᱤᱡᱮᱨᱮᱱ ᱠᱩᱲᱤ ᱜᱤᱫᱽᱨᱟᱹᱣᱟᱜ ᱯᱷᱳᱴᱳ ᱯᱷᱮᱥᱵᱩᱠ ᱟᱨ ᱤᱱᱥᱴᱟᱜᱨᱟᱢ ᱨᱮᱭᱟᱜ ᱥᱳᱥᱟᱞ ᱢᱤᱰᱤᱭᱟ ᱨᱮᱯᱮ ᱟᱯᱞᱳᱰᱮᱫ ᱠᱟᱱᱟ᱾ ᱢᱮᱱᱠᱷᱟᱱ ᱚᱱᱟ ᱢᱟᱲᱟᱝ ᱨᱮ ᱞᱟᱦᱟ ᱵᱟᱰᱟᱭ ᱠᱟᱜ ᱯᱮ, ᱱᱚᱣᱟ AI ᱨᱮᱭᱟᱜ ᱟᱹᱰᱤ ᱰᱮᱧᱡᱟᱨᱤᱭᱟᱥ ᱠᱟᱛᱷᱟ, ᱟᱹᱰᱤ ᱠᱷᱟᱛᱟᱨᱱᱟᱠ ᱠᱟᱛᱷᱟ᱾ ᱟᱨ ᱱᱤᱭᱟᱹ ᱯᱨᱟᱭᱵᱷᱮᱥᱤ ᱥᱮ ᱱᱤᱭᱟᱹ AI, artificial intelligence video ᱫᱟᱨᱟᱭ ᱛᱮ ᱟᱢᱟᱜ ᱯᱷᱳᱴᱳ ᱪᱮᱫ ᱞᱮᱠᱟ ᱵᱮᱵᱟᱹᱲᱤᱡ ᱦᱩᱭ ᱫᱟᱲᱮᱭᱟᱜ ᱠᱟᱱᱟ, ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱯᱮ ᱧᱮᱞᱟ᱾ ᱱᱚᱜᱼᱚᱭ ᱱᱚᱣᱟ ᱦᱟᱸᱜ ᱢᱤᱫᱴᱮᱡ ᱵᱷᱤᱰᱤᱭᱳ, ᱡᱟᱦᱟᱸ ᱱᱩᱭ ᱥᱳᱢᱱᱟᱛᱷ ᱯᱷᱩᱴᱵᱚᱞ M1 SF ᱮ ᱵᱮᱱᱟᱣ ᱟᱠᱟᱫ, ᱦᱚᱴᱚᱨ ᱦᱚᱴᱚᱨ ᱛᱮᱧ ᱧᱟᱢ ᱟᱠᱟᱫᱼᱟ᱾ ᱟᱫᱚ ᱱᱩᱭᱮ ᱵᱮᱱᱟᱣ ᱟᱠᱟᱫ, ᱱᱩᱭ ᱦᱚᱸᱧ ᱵᱩᱡᱷᱟᱹᱣᱟᱭ ᱠᱟᱱᱟ ᱟᱨ ᱟᱯᱮ ᱦᱚᱸ ᱵᱩᱡᱷᱟᱹᱣ ᱯᱮ᱾ ᱟᱨ ᱵᱟᱝᱠᱷᱟᱱ ᱟᱢᱨᱮᱱ ᱦᱚᱯᱚᱱ ᱮᱨᱟᱣᱟᱜ ᱯᱷᱳᱴᱳ ᱟᱢᱮᱢ ᱟᱲᱟᱜ ᱟᱠᱟᱫᱼᱟ ᱟᱨ ᱟᱢ ᱦᱚᱸ ᱢᱮᱱᱟᱜ ᱢᱮᱭᱟ, ᱟᱢᱨᱮᱱ ᱦᱚᱯᱚᱱ ᱮᱨᱟ ᱥᱚᱸᱜᱮ ᱟᱢ ᱦᱚᱸ ᱪᱮᱫ ᱞᱮᱠᱟ AI video ᱨᱮ ᱟᱢᱮ ᱛᱮᱭᱟᱨ ᱦᱚᱪᱚ ᱫᱟᱲᱮᱭᱟᱢᱟ, ᱱᱤᱭᱟᱹ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜᱼᱟ ᱡᱮ ᱵᱟᱨᱭᱟ ᱯᱷᱳᱴᱳ, ᱵᱟᱨᱭᱟ ᱵᱷᱤᱰᱤᱭᱳ ᱯᱮ ᱧᱮᱞᱟ ᱱᱟᱦᱟᱜ᱾ ᱢᱤᱫᱴᱮᱡ ᱫᱚ ᱠᱩᱲᱤ ᱠᱚᱲᱟ ᱢᱮᱱᱟᱜ ᱠᱤᱱᱟ, ᱠᱷᱟᱹᱰᱤ ᱵᱟᱸᱫᱮ ᱠᱟᱛᱮ ᱢᱤᱫᱴᱮᱡ ᱠᱩᱲᱤ ᱢᱮᱱᱟᱭᱟ, ᱟᱨ ᱱᱤᱞ ᱨᱚᱝ ᱠᱟᱛᱮ ᱢᱤᱫᱴᱮᱡ ᱠᱚᱲᱟ ᱢᱮᱱᱟᱭᱟ᱾ ᱩᱱᱠᱤᱱ ᱦᱚᱸᱠᱤᱱ ᱧᱮᱞ ᱠᱤᱱ ᱯᱮ ᱦᱟᱸᱜ ᱪᱮᱫ ᱞᱮᱠᱟ ᱠᱤᱱ, ᱢᱟᱱᱮ ᱠᱤᱱ ᱪᱚᱜ ᱡᱚᱝᱚᱜ ᱠᱟᱱᱟ ᱱᱟᱦᱟᱜ᱾ AI ᱨᱮᱭᱟᱜ ᱠᱟᱢᱟᱞ ᱠᱟᱱᱟ ᱱᱤᱭᱟᱹ ᱫᱚ᱾ AI video ᱨᱮᱭᱟᱜ ᱢᱤᱫᱴᱮᱱ ᱰᱮᱧᱡᱟᱨ ᱢᱤᱫᱴᱮᱱ ᱚᱵᱚᱥᱛᱷᱟ ᱠᱟᱱᱟ ᱱᱤᱭᱟᱹ ᱫᱚ, ᱠᱷᱟᱛᱟᱨᱱᱟᱠ ᱚᱵᱚᱥᱛᱷᱟ ᱠᱟᱱᱟ᱾ ᱰᱤᱵᱷᱳᱨᱥ ᱦᱩᱭ ᱫᱟᱲᱮᱭᱟᱜᱼᱟ, ᱵᱟᱱᱟᱨ ᱵᱟᱨᱭᱟ ᱡᱩᱨᱤᱯᱟᱹᱨᱤ ᱵᱟᱯᱟᱜ ᱦᱩᱭ ᱫᱟᱲᱮᱭᱟᱜᱼᱟ, ᱥᱟᱠᱟᱢ ᱚᱲᱮᱡ ᱦᱩᱭ ᱫᱟᱲᱮᱭᱟᱜᱼᱟ, ᱦᱚᱯᱚᱱ ᱮᱨᱟ ᱥᱚᱸᱜᱮ ᱟᱯᱟᱛ ᱛᱮᱭᱟᱜ ᱢᱤᱫᱴᱮᱱ ᱟᱹᱰᱤ ᱞᱟᱹᱴᱩ ᱵᱟᱹᱲᱤᱡ ᱦᱚᱸ ᱦᱩᱭ ᱫᱟᱲᱮᱭᱟᱜᱼᱟ᱾ ᱱᱚᱝᱠᱟᱱᱟᱜ ᱟᱨᱴᱤᱯᱷᱤᱥᱤᱭᱟᱞ ᱠᱟᱱᱟ, ᱱᱚᱝᱠᱟᱱᱟᱜ ᱢᱤᱫᱴᱮᱱ AI ᱡᱟᱢᱟᱱᱟ ᱨᱮᱵᱚᱱ ᱥᱮᱴᱮᱨ ᱟᱠᱟᱱᱟ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱟᱹᱰᱤ ᱟᱸᱴ ᱟᱯᱮ ᱞᱟᱹᱠᱛᱤ ᱟᱯᱮ ᱠᱟᱱᱟ ᱟᱨ ᱧᱮᱞ ᱨᱮᱭᱟᱜ ᱞᱟᱹᱠᱛᱤ ᱠᱟᱱᱟ᱾ ᱟᱨᱦᱚᱸ ᱥᱚᱸᱜᱮ ᱛᱮᱯᱮ ᱧᱮᱞ ᱫᱟᱲᱮᱭᱟᱜ ᱠᱟᱱᱟ ᱢᱤᱫᱴᱮᱱ ᱯᱷᱩᱴᱵᱚᱞᱟᱨ ᱠᱩᱲᱤ ᱜᱤᱫᱽᱨᱟᱹ ᱠᱟᱱᱟᱭ᱾ ᱩᱱᱤ ᱫᱚ ᱵᱟᱝᱞᱟᱫᱮᱥ ᱨᱮᱱ ᱟᱹᱰᱤ ᱱᱟᱯᱟᱭ, ᱟᱹᱰᱤ ᱵᱮᱥᱴ ᱯᱷᱩᱴᱵᱚᱞᱟᱨ ᱯᱞᱮᱭᱟᱨ ᱠᱩᱲᱤ ᱜᱤᱫᱽᱨᱟᱹ ᱠᱟᱱᱟᱭ᱾ ᱟᱨ ᱱᱩᱭ ᱥᱟᱹᱫᱷᱩ ᱨᱟᱢ ᱢᱟᱯᱮ ᱧᱮᱞ ᱠᱟᱫᱮ ᱜᱮᱭᱟ, ᱟᱵᱚ ᱵᱷᱟᱨᱚᱛ ᱨᱮᱱ ᱠᱟᱱ ᱜᱮᱭᱟᱭ, ᱟᱵᱚ ᱱᱚᱰᱮᱱᱤᱡ ᱠᱟᱱ ᱜᱮᱭᱟᱭ, ᱡᱮ ᱱᱩᱭ ᱫᱚ ᱢᱚᱡᱽ ᱯᱞᱮᱭᱟᱨ ᱠᱟᱱᱟᱭ, ᱯᱷᱩᱴᱵᱚᱞᱟᱨ ᱠᱟᱱᱟᱭ, ᱡᱚᱛᱚ ᱦᱚᱲ ᱠᱚ ᱵᱟᱰᱟᱭᱟ᱾ ᱛᱤᱱᱟᱹᱜ ᱯᱷᱩᱴᱵᱚᱞ ᱞᱟᱵᱟᱨ ᱢᱮᱱᱟᱜ ᱠᱚᱣᱟ, ᱱᱩᱠᱤᱱ ᱵᱟᱨᱭᱟ, ᱱᱩᱭ ᱠᱩᱲᱤ ᱜᱤᱫᱽᱨᱟᱹ ᱵᱟᱝᱞᱟᱫᱮᱥ ᱨᱮᱱ ᱯᱷᱩᱴᱵᱚᱞᱟᱨ ᱯᱞᱮᱭᱟᱨ ᱟᱨ ᱱᱩᱭ ᱠᱚᱲᱟ ᱜᱤᱫᱽᱨᱟᱹ ᱥᱟᱹᱫᱷᱩ ᱨᱟᱢ, ᱱᱩᱭ ᱡᱚᱛᱚ ᱦᱚᱲ ᱠᱚ ᱪᱤᱱᱦᱟᱹᱣ ᱠᱟᱫᱮᱭᱟ, ᱡᱚᱛᱚ ᱦᱚᱲ ᱜᱮ᱾ ᱱᱩᱭ ᱥᱳᱢᱱᱟᱛᱷ ᱵᱟᱹᱵᱩ ᱱᱚᱣᱟ AI ᱢᱟᱫᱽᱫᱷᱚᱢ ᱛᱮ, ᱧᱩᱛᱩᱢ ᱵᱟᱹᱧ ᱵᱟᱲᱟᱭ ᱛᱟᱭᱟ, ᱢᱮᱱᱠᱷᱟᱱ ᱱᱚᱣᱟ ᱥᱳᱢᱱᱟᱛᱷ ᱯᱷᱩᱴᱵᱚᱞ ᱮ ᱚᱞ ᱟᱠᱟᱫ ᱠᱷᱟᱹᱛᱤᱨ ᱛᱮ ᱤᱧ ᱢᱮᱱᱮᱫ ᱠᱟᱱᱟ ᱱᱚᱣᱟ ᱥᱳᱥᱟᱞ ᱢᱤᱰᱤᱭᱟ ᱨᱮ, ᱱᱚᱣᱟ AI ᱨᱮᱭᱟᱜ ᱵᱟᱹᱲᱤᱡ ᱵᱮᱵᱚᱦᱟᱨ ᱞᱟᱜᱟᱣ ᱠᱟᱛᱮ ᱩᱱᱤ ᱱᱚᱝᱠᱟᱱᱟᱜ ᱵᱷᱤᱰᱤᱭᱳᱭ ᱵᱮᱱᱟᱣ ᱟᱠᱟᱫᱼᱟ ᱡᱮ ᱵᱟᱱᱟ ᱦᱚᱲᱮ ᱪᱚᱜ ᱦᱚᱪᱚᱭᱮᱫ ᱠᱤᱱᱟ᱾ ᱦᱟᱞᱟᱸᱠᱤ ᱩᱱᱤ ᱵᱟᱝᱞᱟ ᱫᱤᱥᱚᱢ ᱨᱮᱭᱟᱜ ᱢᱤᱫᱴᱮᱱ ᱵᱷᱤᱰᱤᱭᱳ ᱠᱟᱱᱟ, ᱩᱱᱤ ᱯᱷᱩᱴᱵᱚᱞ ᱮ ᱜᱟᱛᱮᱜ ᱠᱟᱱᱟ ᱩᱱᱤ ᱠᱩᱲᱤ ᱜᱤᱫᱽᱨᱟᱹ, ᱟᱨ ᱱᱩᱭ ᱥᱟᱹᱫᱷᱩ ᱨᱟᱢ ᱦᱚᱸ ᱢᱤᱫᱴᱮᱱ ᱯᱷᱩᱴᱵᱚᱞ ᱮ ᱜᱟᱛᱮᱜ ᱠᱟᱱᱟ, ᱟᱨ ᱚᱱᱠᱟ ᱵᱷᱤᱰᱤᱭᱳ ᱦᱤᱡᱩᱜᱚᱜ ᱠᱟᱱᱟ, ᱚᱱᱟ ᱵᱷᱤᱰᱤᱭᱳ ᱜᱮ AI ᱫᱟᱨᱟᱭ ᱛᱮ ᱩᱱᱤ ᱱᱚᱜᱼᱚ ᱱᱚᱝᱠᱟ ᱪᱚᱜ ᱦᱚᱪᱚ ᱟᱠᱟᱫ ᱠᱤᱱᱟ, ᱡᱟᱦᱟᱸ ᱫᱚ ᱢᱤᱫᱴᱮᱱ ᱱᱚᱣᱟ ᱟᱹᱰᱤ ᱵᱟᱹᱲᱤᱡ ᱠᱟᱱᱟ᱾ AI ᱨᱮᱭᱟᱜ ᱢᱤᱫᱴᱮᱱ ᱟᱹᱰᱤ ᱠᱷᱟᱨᱟᱯ ᱚᱵᱚᱥᱛᱷᱟ ᱠᱟᱱᱟ ᱱᱤᱭᱟᱹ᱾ ᱚᱱᱟ ᱥᱚᱸᱜᱮ ᱥᱚᱸᱜᱮ ᱛᱮ ᱱᱩᱭ ᱥᱳᱢᱱᱟᱛᱷ ᱯᱷᱩᱴᱵᱚᱞ M1SF ᱱᱩᱭ ᱵᱟᱹᱵᱩ ᱦᱚᱸᱧ ᱵᱩᱡᱷᱟᱹᱣᱮᱭᱟ᱾ ᱟᱯᱮ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱛᱮᱦᱮᱧ ᱱᱤᱭᱟᱹ ᱯᱷᱮᱥᱵᱩᱠ ᱨᱮ ᱯᱷᱳᱴᱳ ᱟᱲᱟᱜ ᱞᱟᱦᱟᱨᱮ, ᱱᱤᱭᱟᱹ ᱤᱱᱥᱴᱟᱜᱨᱟᱢ ᱨᱮ ᱵᱷᱤᱰᱤᱭᱳ ᱟᱢᱟᱜ ᱟᱲᱟᱜ ᱞᱟᱦᱟᱨᱮ, ᱟᱢᱨᱮᱱ ᱦᱚᱯᱚᱱ ᱮᱨᱟ ᱥᱚᱸᱜᱮ ᱟᱢᱟᱜ ᱯᱷᱳᱴᱳ ᱟᱲᱟᱜ ᱥᱚᱸᱜᱮ ᱨᱮ, ᱟᱢᱨᱮᱱ ᱡᱩᱨᱤ ᱥᱚᱸᱜᱮ ᱟᱢᱟᱜ ᱯᱷᱳᱴᱳ ᱟᱲᱟᱜ ᱥᱚᱸᱜᱮ ᱨᱮ, ᱥᱮ ᱟᱢᱨᱮᱱ ᱜᱟᱨᱞᱯᱷᱨᱮᱱᱰ ᱦᱚᱸ ᱦᱩᱭ ᱫᱟᱲᱮᱭᱟᱜᱼᱟ, ᱱᱚᱝᱠᱟ ᱯᱷᱳᱴᱳ ᱟᱲᱟᱜ ᱥᱚᱸᱜᱮ ᱨᱮ ᱡᱮ ᱪᱮᱫ ᱞᱮᱠᱟ ᱚᱵᱚᱥᱛᱷᱟ ᱦᱩᱭ ᱫᱟᱲᱮᱭᱟᱜᱼᱟ, ᱟᱢᱟᱜ ᱯᱷᱳᱴᱳ ᱡᱮᱱᱟᱨᱮᱴ ᱠᱟᱛᱮ ᱱᱚᱜᱼᱚ ᱱᱚᱝᱠᱟᱱᱟᱜ ᱵᱷᱤᱰᱤᱭᱳ, ᱵᱮᱵᱟᱹᱲᱤᱡ ᱵᱷᱤᱰᱤᱭᱳ ᱩᱰᱩᱠ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱯᱮ ᱦᱚᱸ ᱵᱟᱲᱟᱭ ᱨᱮᱭᱟᱜ ᱫᱚᱨᱠᱟᱨ ᱡᱮ ᱥᱟᱭᱵᱟᱨ ᱠᱨᱟᱭᱤᱢ ᱤᱫᱤ ᱠᱟᱛᱮ, ᱥᱳᱥᱟᱞ ᱢᱤᱰᱤᱭᱟ ᱨᱮ ᱟᱢᱟᱜ ᱯᱷᱳᱴᱳ ᱱᱚᱝᱠᱟ ᱦᱩᱭ ᱞᱮᱱᱠᱷᱟᱱ ᱚᱠᱟᱨᱮᱢ ᱠᱮᱥᱟ? ᱥᱟᱭᱵᱟᱨ ᱛᱷᱟᱱᱟ ᱦᱩᱭᱱᱟ ᱱᱮᱛᱟᱨ ᱫᱚ, ᱚᱞ ᱤᱱᱰᱤᱭᱟ ᱥᱚᱸᱜᱮ ᱛᱮ ᱜᱚᱴᱟ ᱵᱤᱥᱥᱚ ᱨᱮᱜᱮ ᱢᱮᱱᱟᱜ ᱟᱠᱟᱫᱟ᱾ ᱡᱮ ᱱᱚᱣᱟ ᱥᱟᱭᱵᱟᱨ ᱠᱨᱟᱭᱤᱢ ᱛᱷᱟᱱᱟ ᱨᱮ ᱟᱢ ᱥᱮᱱ ᱠᱟᱛᱮ ᱱᱚᱝᱠᱟᱱᱟᱜ ᱦᱚᱸᱢ ᱨᱤᱯᱳᱨᱴ ᱫᱟᱲᱮᱭᱟᱜ ᱠᱟᱱᱟ᱾ ᱥᱮ ᱵᱟᱝ ᱱᱩᱠᱩ ᱱᱚᱣᱟ ᱱᱚᱝᱠᱟ AI ᱨᱮᱭᱟᱜ ᱡᱟᱦᱟᱸ ᱠᱟᱹᱱᱩᱱ ᱠᱚ ᱩᱰᱩᱠᱚᱜ ᱠᱟᱱᱟ, ᱚᱱᱟ ᱠᱚ ᱟᱹᱰᱤ ᱟᱸᱴ ᱵᱟᱲᱟᱭ ᱛᱟᱦᱮᱱᱚᱜ ᱫᱚᱨᱠᱟᱨᱟ, ᱡᱟᱛᱮ ᱱᱚᱝᱠᱟ ᱪᱮᱱᱮᱞ ᱨᱮ ᱧᱟᱢ ᱞᱮᱱᱠᱷᱟᱱ ᱟᱢᱟᱜ ᱯᱷᱳᱴᱳ ᱥᱮ ᱟᱢᱟᱜ ᱵᱷᱤᱰᱤᱭᱳ ᱱᱚᱝᱠᱟ AI ᱫᱟᱨᱟᱭ ᱛᱮ ᱵᱟᱲᱟᱭ ᱞᱮᱱᱠᱷᱟᱱ ᱥᱚᱸᱜᱮ ᱥᱚᱸᱜᱮ ᱛᱮ ᱟᱢ ᱡᱟᱛᱮᱢ ᱠᱮᱥ ᱫᱟᱲᱮᱭᱟᱜ ᱟᱨ ᱥᱟᱭᱵᱟᱨ ᱛᱷᱟᱱᱟ ᱨᱮ ᱥᱮᱱ ᱠᱟᱛᱮ ᱱᱚᱣᱟ ᱤᱭᱩᱴᱤᱭᱩᱵᱽ ᱨᱮᱠᱚ ᱟᱯᱞᱳᱰ ᱟᱠᱟᱫ ᱥᱮ ᱵᱟᱝ ᱤᱱᱥᱴᱟᱜᱨᱟᱢ ᱨᱮᱠᱚ ᱟᱯᱞᱳᱰ ᱟᱠᱟᱫ ᱥᱮ ᱯᱷᱮᱥᱵᱩᱠ ᱨᱮᱠᱚ ᱟᱯᱞᱳᱰ ᱟᱠᱟᱫ, ᱚᱱᱟᱨᱮ ᱥᱚᱸᱜᱮ ᱥᱚᱸᱜᱮ ᱛᱮ ᱩᱱᱠᱩ ᱴᱨᱮᱠ ᱠᱟᱛᱮ ᱠᱚ ᱥᱮᱸᱫᱽᱨᱟ ᱧᱟᱢᱟ᱾ ᱟᱨ ᱥᱮᱸᱫᱽᱨᱟ ᱧᱟᱢ ᱠᱟᱛᱮ ᱩᱱᱤᱭᱟᱜ ᱣᱟᱨᱮᱱᱴ ᱦᱚᱸ ᱩᱰᱩᱠᱚᱜᱼᱟ, ᱮᱨᱮᱥᱴ ᱦᱚᱸᱠᱚ ᱮᱨᱮᱥᱴᱮᱭᱟ, ᱟᱨ ᱯᱷᱟᱭᱤᱱ ᱦᱚᱸᱠᱚ ᱯᱷᱟᱭᱤᱱᱮᱭᱟ, ᱟᱨ ᱡᱮᱞ ᱠᱷᱟᱱᱟ ᱦᱚᱸᱠᱚ ᱡᱮᱞ ᱠᱷᱟᱱᱟᱭᱟ᱾ ᱠᱟᱨᱚᱱ ᱱᱤᱭᱟᱹ ᱫᱚ ᱟᱹᱰᱤ ᱞᱟᱹᱴᱩ ᱵᱟᱹᱲᱤᱡ ᱠᱟᱱᱟ᱾ ᱡᱟᱱᱮ ᱵᱩᱡᱮ ᱢᱤᱫ ᱦᱚᱲᱟᱜ ᱚᱯᱚᱢᱟᱱ ᱦᱟᱱᱱᱚᱱᱚᱜ ᱠᱟᱱᱟ, ᱚᱯᱚᱢᱟᱱᱚᱜ ᱠᱟᱱᱟᱭ, ᱟᱨ ᱩᱱᱤᱭᱟᱜ ᱢᱟᱱᱮ ᱥᱚᱱᱢᱟᱱ ᱥᱚᱸᱜᱮ ᱠᱷᱮᱞᱳᱰ ᱦᱩᱭᱩᱜ ᱠᱟᱱᱟ ᱡᱟᱱᱮ ᱵᱩᱡᱮ᱾ ᱱᱩᱭ ᱪᱮᱫ ᱞᱮᱠᱟ ᱥᱳᱢᱱᱟᱛᱷ ᱯᱷᱩᱴᱵᱚᱞ M1SF ᱱᱚᱣᱟ ᱤᱭᱩᱴᱤᱭᱩᱵᱽ ᱨᱮ ᱟᱲᱟᱜ ᱠᱟᱜ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱱᱩᱭ ᱡᱩᱫᱤ ᱵᱟᱝᱞᱟ ᱫᱤᱥᱚᱢ ᱨᱮ ᱱᱚᱣᱟ ᱵᱷᱤᱰᱤᱭᱳ ᱱᱩᱭ ᱠᱩᱲᱤ ᱜᱤᱫᱽᱨᱟᱹᱭ ᱧᱟᱢᱟ, ᱩᱱᱤ ᱨᱮᱱ ᱯᱷᱮᱱ ᱯᱷᱚᱞᱳᱣᱟᱨ ᱠᱚᱠᱚ ᱧᱟᱢᱟ, ᱚᱠᱚᱭ ᱠᱚ ᱯᱷᱩᱴᱵᱚᱞᱟᱨ ᱠᱚ ᱠᱩᱥᱤᱭᱟᱜᱼᱟ ᱩᱱᱠᱩ ᱠᱚ, ᱮᱱᱠᱷᱟᱱ ᱵᱟᱝᱞᱟ ᱫᱤᱥᱚᱢ ᱨᱮᱦᱚᱸ ᱠᱮᱥ ᱦᱩᱭᱩᱜᱼᱟ᱾ ᱟᱨ ᱱᱩᱭ ᱥᱳᱢᱱᱟᱛᱷ ᱚᱠᱟᱨᱮᱱ ᱠᱟᱱᱟᱭ, ᱚᱸᱰᱮ ᱥᱮᱱ ᱠᱟᱛᱮ ᱩᱱᱠᱩ ᱠᱚ ᱮᱨᱮᱥᱴᱮᱭᱟ ᱟᱨ ᱡᱮᱞ ᱠᱷᱟᱱᱟ ᱨᱮᱠᱚ ᱵᱷᱚᱨᱟᱣᱮᱭᱟ ᱟᱨ ᱯᱷᱟᱭᱤᱱ ᱦᱚᱸᱠᱚ ᱯᱷᱟᱭᱤᱱᱮᱭᱟ᱾ ᱱᱩᱭ ᱥᱟᱹᱫᱷᱩ ᱨᱟᱢ ᱦᱚᱸ ᱡᱩᱫᱤ ᱱᱩᱭ ᱦᱚᱸᱭ ᱧᱮᱞ ᱞᱮᱠᱷᱟᱡ, ᱱᱩᱭ ᱦᱚᱸᱭ ᱠᱮᱥ ᱫᱟᱲᱮᱣᱟᱭᱟ, ᱱᱩᱭ ᱠᱚᱲᱟ ᱜᱤᱫᱽᱨᱟᱹ, ᱱᱩᱭ ᱤᱭᱩᱴᱤᱭᱩᱵᱽ ᱪᱮᱱᱮᱞ ᱵᱟᱞᱟ᱾ ᱟᱨ ᱩᱱᱤ ᱨᱮᱱ ᱯᱷᱮᱱ ᱯᱷᱚᱞᱳᱣᱟᱨ ᱦᱚᱸᱠᱚ ᱠᱮᱥ ᱫᱟᱲᱮᱣᱟᱭᱟ ᱡᱮ ᱟᱞᱮ ᱨᱮᱱ ᱯᱷᱮᱱ ᱯᱷᱚᱞᱳᱣᱟᱨᱟᱜ ᱱᱚᱝᱠᱟ ᱵᱮᱵᱟᱹᱲᱤᱡ ᱵᱷᱤᱰᱤᱭᱳᱭ ᱟᱲᱟᱜ ᱟᱠᱟᱫᱟ᱾ ᱛᱚ ᱱᱚᱝᱠᱟ ᱞᱮᱠᱟᱛᱮ ᱱᱚᱣᱟ ᱪᱮᱱᱮᱞ ᱨᱮᱭᱟᱜ ᱠᱩᱠᱢᱩ ᱦᱚᱸ ᱱᱩᱭᱟᱜ ᱪᱟᱵᱟᱜ ᱛᱟᱭᱟ᱾ ᱦᱮᱸ ᱥᱳᱢᱱᱟᱛᱷ ᱵᱟᱹᱵᱩ, ᱟᱢ ᱱᱚᱝᱠᱟᱱᱟᱜ ᱵᱷᱤᱰᱤᱭᱳᱢ ᱵᱮᱱᱟᱣ ᱟᱠᱟᱫ ᱟᱢ, ᱪᱟᱞᱟᱣ ᱟᱠᱟᱫ ᱟᱢ, ᱟᱢᱟᱜ ᱠᱩᱠᱢᱩ ᱯᱩᱨᱟᱹᱜᱼᱟ, ᱵᱷᱤᱭᱩᱡᱽ ᱦᱚᱸ ᱰᱷᱮᱨᱚᱜ ᱛᱟᱢᱟ, ᱞᱟᱭᱤᱠ ᱦᱚᱸ ᱰᱷᱮᱨᱚᱜ ᱛᱟᱢᱟ, ᱟᱨ ᱟᱢᱨᱮᱱ ᱥᱟᱵᱥᱠᱨᱟᱭᱵᱟᱨ ᱦᱚᱸᱠᱚ ᱛᱮᱭᱟᱨ ᱦᱩᱭ ᱫᱟᱲᱮᱭᱟᱜᱼᱟ᱾ ᱟᱨ ᱟᱯᱮ ᱥᱟᱵᱥᱠᱨᱟᱭᱤᱵ ᱦᱚᱸ ᱧᱮᱧᱮᱞ ᱦᱚᱲ ᱦᱚᱸᱧ ᱢᱮᱛᱟ ᱯᱮ ᱠᱟᱱᱟ, ᱱᱚᱝᱠᱟᱱᱟᱜ ᱵᱷᱤᱰᱤᱭᱳ ᱟᱞᱚᱯᱮ ᱥᱟᱵᱥᱠᱨᱟᱭᱤᱵᱟ, ᱱᱚᱝᱠᱟᱱᱟᱜ ᱵᱷᱤᱰᱤᱭᱳ ᱟᱞᱚᱯᱮ ᱥᱮᱭᱟᱨᱟ᱾ ᱟᱨ ᱵᱟᱝᱠᱷᱟᱱ ᱱᱚᱝᱠᱟᱱᱟᱜ ᱵᱷᱤᱰᱤᱭᱳ ᱥᱚᱸᱜᱮ ᱛᱮ ᱚᱠᱚᱭ ᱯᱮ ᱥᱮᱭᱟᱨ ᱟᱠᱟᱫ ᱩᱱᱠᱩ ᱠᱚ ᱚᱱᱟ ᱨᱮᱯᱮ ᱡᱚᱲᱟᱣ ᱫᱟᱲᱮᱭᱟᱜᱼᱟ᱾ ᱱᱚᱝᱠᱟ, ᱱᱚᱣᱟ ᱠᱟᱛᱷᱟ ᱫᱚ ᱤᱧ ᱫᱚ ᱞᱟᱸᱫᱟ ᱞᱟᱸᱫᱟ ᱫᱚ ᱵᱟᱹᱧ ᱢᱮᱱᱮᱫ ᱠᱟᱱᱟ, ᱦᱮᱥᱠᱟᱨᱤ ᱫᱚ ᱵᱟᱹᱧ ᱢᱮᱱᱮᱫ ᱠᱟᱱᱟ᱾ ᱟᱯᱮ ᱞᱚ ᱠᱚ, ᱯᱨᱟᱭᱵᱷᱮᱥᱤ ᱠᱚ ᱟᱨ ᱯᱚᱞᱤᱥᱤ ᱠᱚ ᱧᱮᱞ ᱯᱮ, ᱟᱨ ᱚᱱᱟ ᱠᱚ ᱧᱮᱞ ᱯᱮ ᱟᱨ ᱱᱤᱭᱟᱹ ᱠᱚ ᱵᱷᱤᱰᱤᱭᱳ ᱥᱮᱭᱟᱨ ᱯᱮ᱾ ᱱᱚᱝᱠᱟᱱᱟᱜ ᱵᱮᱵᱟᱹᱲᱤᱡ ᱵᱷᱤᱰᱤᱭᱳ ᱟᱞᱚᱯᱮ ᱥᱮᱭᱟᱨᱟ, ᱪᱮᱫᱟᱜ ᱥᱮ ᱱᱤᱭᱟᱹ ᱠᱚᱫᱚ ᱥᱳᱥᱟᱞ ᱢᱤᱰᱤᱭᱟ ᱠᱟᱱᱟ᱾ ᱟᱵᱚ ᱵᱚᱱ ᱠᱟᱹᱢᱤ ᱠᱟᱱ ᱥᱮᱵᱚᱱ ᱚᱠᱚᱭ ᱯᱷᱮᱥᱵᱩᱠ ᱵᱚᱱ ᱪᱟᱹᱞᱩᱭᱮᱫ ᱠᱟᱱ, ᱤᱱᱥᱴᱟᱜᱨᱟᱢ ᱵᱚᱱ ᱪᱟᱹᱞᱩᱭᱮᱫ ᱠᱟᱱ, ᱟᱨᱦᱚᱸ ᱤᱭᱩᱴᱩᱵᱽ ᱵᱚᱱ ᱪᱟᱹᱞᱩᱭᱮᱫ ᱠᱟᱱ, ᱟᱨᱦᱚᱸ ᱱᱚᱝᱠᱟᱱᱟᱜ ᱯᱞᱟᱴᱯᱷᱚᱨᱢ ᱡᱟᱦᱟᱸ ᱢᱮᱱᱟᱜᱼᱟ, ᱱᱚᱣᱟ ᱫᱚ ᱥᱳᱥᱟᱞ ᱢᱤᱰᱤᱭᱟ ᱠᱟᱱᱟ᱾ ᱥᱳᱥᱟᱞ ᱢᱤᱰᱤᱭᱟ ᱨᱮᱫᱚ ᱱᱚᱝᱠᱟᱱᱟᱜ ᱵᱮᱵᱟᱹᱲᱤᱡ ᱵᱟᱭ ᱜᱟᱱᱚᱜᱼᱟ᱾ ᱚᱱᱟ ᱠᱷᱟᱹᱛᱤᱨ ᱛᱮ ᱟᱯᱮ ᱦᱚᱸ ᱟᱞᱚᱯᱮ ᱥᱮᱭᱟᱨᱟ᱾ ᱫᱟᱲᱮᱭᱟᱜ ᱠᱷᱟᱱ ᱯᱮ ᱱᱚᱝᱠᱟᱱᱟᱜ ᱵᱷᱤᱰᱤᱭᱳ ᱨᱮᱫᱚ ᱨᱤᱯᱳᱨᱴ ᱯᱮ, ᱨᱤᱯᱳᱨᱴ ᱯᱮ᱾ ᱟᱨ ᱵᱟᱰᱟᱭ ᱜᱮᱭᱟ ᱯᱮ ᱟᱯᱮ ᱤᱭᱩᱴᱩᱵᱟᱨ ᱠᱚᱦᱚᱸ ᱚᱠᱚᱭ ᱯᱮ ᱵᱮᱱᱟᱣᱮᱫ ᱠᱟᱱ, ᱡᱮ ᱱᱚᱝᱠᱟᱱᱟᱜ ᱵᱟᱹᱲᱤᱡ ᱠᱟᱹᱢᱤ ᱵᱷᱤᱰᱤᱭᱳ ᱨᱮᱫᱚ ᱨᱤᱯᱳᱨᱴ ᱧᱟᱢᱚᱜᱚᱜᱼᱟ ᱟᱨ ᱥᱟᱠᱥᱮᱥ ᱵᱟᱝ ᱦᱩᱭᱩᱜᱚᱜᱼᱟ, ᱟᱨ ᱢᱩᱪᱟᱹᱫ ᱨᱮ ᱱᱚᱝᱠᱟ ᱡᱮᱞ ᱠᱷᱟᱱᱟ ᱦᱚᱸ ᱡᱚᱢ ᱦᱩᱭ ᱫᱟᱲᱮᱭᱟᱜᱼᱟ, ᱟᱨ ᱯᱷᱟᱭᱤᱱ ᱢᱟ ᱦᱩᱭᱩᱜ ᱜᱮᱭᱟ᱾ ᱮᱱᱠᱷᱟᱱ ᱟᱢ ᱠᱟᱹᱢᱦᱟᱹᱭᱟᱢ ᱪᱤᱠᱟᱹᱛᱮ? ᱤᱭᱩᱴᱩᱵᱽ ᱨᱮᱯᱮ ᱦᱮᱡ ᱟᱠᱟᱱᱟ ᱠᱟᱹᱢᱦᱟᱹᱭ ᱟᱥᱟᱛᱮ, ᱢᱮᱱᱠᱷᱟᱱ ᱥᱳᱥᱟᱞ ᱢᱤᱰᱤᱭᱟ ᱠᱟᱱᱟ, ᱥᱳᱥᱟᱞ ᱨᱮᱭᱟᱜ, ᱥᱟᱢᱟᱡᱤᱠ ᱨᱮᱭᱟᱜ ᱩᱛᱱᱟᱹᱣ ᱠᱟᱹᱢᱤ ᱨᱮ ᱟᱯᱮ ᱵᱷᱤᱰᱤᱭᱳ ᱵᱮᱱᱟᱣ ᱛᱟᱵᱚᱱ ᱯᱮ, ᱛᱚᱵᱮ ᱠᱷᱟᱱ ᱟᱯᱮ ᱯᱮ ᱠᱟᱹᱢᱦᱟᱹᱭᱟ᱾ ᱟᱨ ᱱᱚᱣᱟ ᱠᱟᱱ ᱜᱮᱭᱟ ᱢᱮᱱ ᱩᱫᱽᱫᱮᱥᱥᱚ ᱱᱤᱭᱟᱹ ᱥᱳᱥᱟᱞ ᱢᱤᱰᱤᱭᱟ ᱨᱮᱭᱟᱜ ᱫᱚ᱾ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ, ᱟᱨ ᱥᱳᱢᱱᱟᱛᱷ ᱵᱟᱹᱵᱩ ᱦᱚᱸᱧ ᱢᱮᱛᱟᱭᱟ ᱱᱚᱝᱠᱟᱱᱟᱜ ᱵᱷᱤᱰᱤᱭᱳ ᱰᱤᱞᱤᱴ ᱢᱮ ᱟᱨ ᱱᱚᱝᱠᱟᱱᱟᱜ ᱵᱷᱤᱰᱤᱭᱳ ᱟᱞᱚᱢ ᱵᱮᱱᱟᱣᱟ᱾ AI ᱨᱮᱭᱟᱜ ᱟᱹᱰᱤᱜᱟᱱ ᱢᱚᱡᱽ ᱢᱚᱡᱟᱜ ᱵᱷᱤᱰᱤᱭᱳ ᱵᱮᱱᱟᱜ ᱠᱟᱱᱟ, ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱵᱮᱱᱟᱣ ᱮᱫᱟ ᱟᱹᱰᱤᱜᱟᱱ ᱠᱚ, ᱚᱱᱠᱟᱱᱟᱜ ᱵᱷᱤᱰᱤᱭᱳ ᱵᱮᱱᱟᱣ ᱢᱮ ᱟᱨ ᱯᱚᱭᱥᱟ ᱦᱚᱸ ᱤᱱᱠᱟᱢ ᱢᱮ, ᱟᱨ ᱟᱢᱨᱮᱱ ᱯᱷᱮᱱ ᱯᱷᱚᱞᱳᱣᱟᱨ ᱠᱚ ᱢᱚᱡᱟᱜ ᱠᱤᱪᱷᱩ ᱪᱮᱫ ᱟᱠᱚ ᱢᱮ᱾ AI ᱫᱟᱨᱟᱭ ᱛᱮ ᱪᱮᱫ ᱠᱚ ᱦᱩᱭ ᱫᱟᱲᱮᱭᱟᱜ ᱠᱟᱱᱟ ᱥᱚᱢᱟᱡᱽ ᱨᱮ, ᱱᱚᱣᱟ ᱠᱚ ᱪᱮᱫ ᱟᱠᱚ ᱢᱮ᱾ ᱟᱨᱴᱤᱯᱷᱤᱥᱤᱭᱟᱞ ᱤᱱᱴᱮᱞᱤᱡᱮᱱᱥ ᱫᱟᱨᱟᱭ ᱛᱮ ᱪᱮᱫ ᱠᱚ ᱥᱚᱢᱟᱡᱽ ᱨᱮ ᱵᱷᱟᱜᱮ ᱵᱷᱟᱜᱮ ᱠᱟᱹᱢᱤ ᱦᱩᱭ ᱫᱟᱲᱮᱭᱟᱜ ᱠᱟᱱᱟ, ᱚᱱᱟ ᱠᱚ ᱩᱫᱩᱜ ᱟᱠᱚ ᱢᱮ᱾ ᱱᱚᱣᱟ ᱫᱚ ᱵᱟᱹᱲᱤᱡ ᱠᱟᱹᱢᱤ ᱫᱚ, ᱵᱟᱹᱲᱤᱡ ᱠᱟᱹᱢᱤ ᱨᱮ ᱞᱟᱜᱟᱣ ᱠᱟᱛᱮ AI ᱫᱚ ᱥᱚᱢᱟᱡᱽ ᱦᱚᱸ ᱟᱞᱚᱢ ᱵᱟᱹᱲᱤᱡᱟ᱾ ᱚᱱᱟᱛᱮ ᱥᱳᱢᱱᱟᱛᱷ ᱵᱟᱹᱵᱩᱧ ᱢᱮᱛᱟᱢ ᱠᱟᱱᱟ, ᱱᱤᱭᱟᱹ ᱰᱤᱞᱤᱴ ᱠᱟᱜ ᱢᱮ, ᱟᱨ ᱵᱟᱝᱠᱷᱟᱱ ᱵᱷᱚᱵᱤᱥᱥᱚᱛ ᱨᱮ ᱦᱩᱭ ᱫᱟᱲᱮᱭᱟᱜᱼᱟ ᱟᱢᱟᱜ ᱡᱮᱞ ᱠᱷᱟᱱᱟ ᱦᱚᱸ ᱦᱩᱭ ᱫᱟᱲᱮᱭᱟᱜ ᱠᱟᱱᱟ, ᱡᱟᱦᱟᱸ ᱥᱟᱭᱵᱟᱨ ᱛᱷᱟᱱᱟ ᱠᱚᱨᱮ ᱠᱚ ᱠᱮᱥ ᱞᱮᱠᱷᱟᱱ, ᱥᱮ ᱟᱢᱟᱜ ᱱᱚᱝᱠᱟᱱᱟᱜ ᱵᱟᱹᱲᱤᱡ ᱚᱵᱚᱥᱛᱷᱟ ᱦᱩᱭ ᱫᱟᱲᱮᱭᱟᱜ ᱠᱟᱱᱟ, ᱟᱨ ᱤᱱᱠᱟᱢ ᱢᱟ ᱫᱩᱨᱮᱨ ᱠᱟᱛᱷᱟ, ᱵᱟᱝ ᱤᱱᱠᱟᱢ ᱫᱟᱲᱮᱭᱟᱜᱼᱟ᱾ ᱛᱚ ᱢᱟ ᱮᱱᱠᱷᱟᱱ ᱟᱯᱮ ᱦᱚᱸ ᱯᱷᱮᱥᱵᱩᱠ ᱨᱮ ᱯᱷᱳᱴᱳ ᱠᱚ ᱵᱷᱤᱰᱤᱭᱳ ᱠᱚ ᱟᱲᱟᱜ ᱞᱟᱦᱟᱨᱮ ᱢᱟᱲᱟᱝ ᱟᱯᱮ ᱱᱤᱭᱟᱹ ᱠᱚ ᱨᱮᱭᱟᱜ ᱯᱨᱟᱭᱵᱷᱮᱥᱤ ᱯᱚᱞᱤᱥᱤ ᱟᱨ ᱠᱟᱹᱱᱩᱱ ᱠᱚ ᱪᱮᱫ ᱠᱚ ᱢᱮᱱᱟᱜᱼᱟ, ᱜᱟᱭᱤᱰ ᱪᱮᱫ ᱢᱮᱱᱟᱜᱼᱟ, ᱚᱱᱟ ᱠᱚ ᱧᱮᱞ ᱯᱮ᱾ ᱟᱨ ᱵᱟᱰᱟᱭ ᱠᱟᱜ ᱞᱟᱹᱠᱛᱤ ᱢᱮᱱᱟᱜᱼᱟ, ᱛᱚᱵᱮ ᱟᱹᱱᱤᱡ ᱜᱮ ᱟᱢ ᱯᱷᱮᱥᱵᱩᱠ ᱪᱟᱹᱞᱩᱭ ᱢᱮ, ᱤᱱᱥᱴᱟᱜᱨᱟᱢ ᱪᱟᱹᱞᱩᱭ ᱢᱮ, ᱤᱭᱩᱴᱤᱭᱩᱵᱽ ᱪᱟᱹᱞᱩᱭ ᱢᱮ᱾ ᱟᱨ ᱵᱟᱢ ᱵᱟᱰᱟᱭᱟ ᱚᱱᱟ ᱨᱮᱭᱟᱜ ᱯᱨᱟᱭᱵᱷᱮᱥᱤ ᱠᱚ, ᱚᱱᱟ ᱨᱮᱭᱟᱜ ᱯᱚᱞᱤᱥᱤ ᱠᱚ, ᱚᱱᱟ ᱨᱮᱭᱟᱜ ᱟᱭᱤᱱ ᱠᱚ, ᱠᱟᱹᱱᱩᱱ ᱠᱚ, ᱜᱟᱭᱤᱰ ᱠᱚ ᱵᱟᱢ ᱵᱟᱰᱟᱭᱟ, ᱮᱱᱠᱷᱟᱱ ᱟᱨ ᱟᱢᱮᱢ ᱪᱟᱞᱟᱣ ᱮᱫᱟ, ᱢᱟᱱᱮ ᱵᱟᱝ ᱵᱟᱰᱟᱭ ᱰᱨᱟᱭᱵᱷᱟᱨ ᱞᱮᱠᱟ ᱜᱟᱹᱰᱤᱢ ᱪᱟᱞᱟᱣ ᱞᱮᱠᱷᱟᱱ ᱡᱟᱦᱟᱸ ᱨᱮ ᱵᱟᱝ ᱡᱟᱦᱟᱸ ᱨᱮᱢ ᱛᱷᱮᱠᱱᱟᱭᱟ ᱟᱨ ᱞᱚᱦᱚᱢ ᱦᱚᱸᱢ ᱞᱚᱦᱚᱢᱚᱜᱼᱟ, ᱜᱚᱡ ᱦᱚᱸᱢ ᱜᱚᱡ ᱠᱚᱣᱟ᱾ ᱦᱚᱸᱜᱼᱚ ᱱᱚᱝᱠᱟᱱᱟᱜ ᱠᱤᱥᱟᱹ ᱦᱩᱭᱩᱜᱼᱟ᱾ ᱚᱱᱟ ᱯᱷᱮᱥᱵᱩᱠ ᱨᱮᱦᱚᱸ ᱡᱟᱦᱟᱸᱭ ᱯᱮ ᱠᱟᱹᱢᱤ ᱠᱟᱱᱟ, ᱟᱯᱮ ᱥᱮ ᱯᱮ ᱜᱷᱟᱴᱟᱣ ᱵᱟᱲᱟᱭᱮᱫ ᱠᱟᱱᱟ, ᱯᱷᱮᱥᱵᱩᱠ ᱯᱷᱳᱴᱳ ᱯᱮ ᱟᱯᱞᱳᱰ ᱵᱟᱲᱟᱭᱮᱫ ᱠᱟᱱᱟ, ᱵᱷᱤᱰᱤᱭᱳ ᱯᱮ ᱟᱯᱞᱳᱰ ᱵᱟᱲᱟᱭᱮᱫ ᱠᱟᱱᱟ, ᱟᱯᱮ ᱫᱚ ᱱᱤᱭᱟᱹ ᱠᱚ ᱵᱮᱯᱟᱨ ᱛᱮ ᱵᱟᱰᱟᱭ ᱛᱟᱦᱮᱱ ᱞᱟᱹᱠᱛᱤ ᱠᱟᱱᱟ, ᱮᱠᱫᱚᱢ ᱞᱟᱹᱠᱛᱤ ᱠᱟᱱᱟ᱾ ᱢᱟ ᱮᱱᱠᱷᱟᱱ ᱱᱤᱭᱟᱹ ᱵᱷᱤᱰᱤᱭᱳ ᱥᱳᱢᱱᱟᱛᱷ ᱵᱟᱹᱵᱩ ᱴᱷᱮᱱ ᱦᱚᱸ ᱥᱮᱴᱮᱨ ᱯᱮ, ᱟᱨ ᱚᱠᱚᱭ ᱠᱚ ᱯᱷᱮᱥᱵᱩᱠ ᱨᱮ, ᱤᱱᱥᱴᱟᱜᱨᱟᱢ ᱨᱮ ᱟᱨ ᱥᱳᱥᱟᱞ ᱢᱤᱰᱤᱭᱟ ᱠᱚᱨᱮ ᱯᱷᱳᱴᱳ ᱟᱨ ᱵᱷᱤᱰᱤᱭᱳ ᱯᱮ ᱟᱯᱞᱳᱰ ᱫᱟ, ᱢᱟᱹᱭ ᱵᱤᱴᱤ ᱛᱟᱠᱚᱣᱟᱜ, ᱜᱤᱫᱽᱨᱟᱹ ᱠᱚᱣᱟᱜ ᱥᱮ ᱵᱟᱝ ᱠᱩᱲᱤ ᱜᱤᱫᱽᱨᱟᱹ ᱠᱚᱯᱮ ᱟᱯᱞᱳᱰ ᱫᱟ, ᱱᱚᱣᱟ ᱵᱷᱤᱰᱤᱭᱳ ᱫᱚ ᱩᱱᱠᱩ ᱠᱚᱴᱷᱮᱱ ᱥᱮᱴᱮᱨ ᱦᱚᱪᱚᱭ ᱯᱮ᱾ ᱟᱨ ᱟᱭᱤᱱ ᱠᱟᱹᱱᱩᱱ ᱢᱟᱫᱽᱫᱷᱚᱢ ᱛᱮ ᱪᱮᱫ ᱠᱚ ᱥᱩᱵᱤᱫᱷᱟ ᱦᱩᱭ ᱫᱟᱲᱮᱭᱟᱜᱼᱟ, ᱟᱯᱮ ᱡᱩᱫᱤ ᱯᱮ ᱢᱚᱱᱮᱭᱟ, ᱛᱟᱦᱚᱞᱮ ᱤᱧ ᱟᱨᱦᱚᱸ ᱚᱱᱠᱟᱱᱟᱜ ᱵᱷᱤᱰᱤᱭᱳᱧ ᱵᱮᱱᱟᱣᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱤᱧ ᱜᱮ ᱵᱷᱤᱢ ᱥᱚᱨᱮᱱ ᱟᱨ ᱟᱯᱮ ᱠᱚ ᱢᱮᱱᱟᱜ ᱯᱮᱭᱟ ᱮᱢ ᱞᱟᱭᱤᱵᱷ 63 ᱤᱭᱩᱴᱤᱭᱩᱵᱽ ᱪᱮᱱᱮᱞ ᱨᱮ᱾ ᱰᱷᱮᱨ ᱠᱷᱚᱱ ᱰᱷᱮᱨ ᱥᱮᱭᱟᱨ ᱟᱠᱚ ᱛᱟᱵᱚᱱ ᱯᱮ᱾ ᱠᱩᱲᱤ ᱜᱤᱫᱽᱨᱟᱹ ᱠᱚᱣᱟᱜ ᱦᱚᱸ, ᱠᱚᱲᱟ ᱜᱤᱫᱽᱨᱟᱹ ᱠᱚᱣᱟᱜ ᱱᱤᱭᱟᱹ ᱵᱟᱰᱟᱭ ᱨᱮᱭᱟᱜ ᱞᱟᱹᱠᱛᱤ ᱢᱮᱱᱟᱜᱼᱟ᱾